ᱟᱛᱳ ᱠᱷᱚᱱᱟᱜ ᱥᱟᱺᱜᱤᱧ ᱨᱮ ᱟᱢᱟᱜ ᱥᱮ ᱟᱯᱮᱭᱟᱝ ᱡᱟᱦᱟᱱ ᱚᱲᱟᱜ ᱢᱮᱱᱟᱜ ᱛᱟᱯᱮᱭᱟ? ᱟᱞᱮᱭᱟᱜ ᱢᱚᱫᱽᱫᱷᱚᱢ ᱜᱨᱟᱢ ᱨᱮ ᱢᱤᱫᱴᱟᱝ ᱵᱟᱜᱽᱣᱟᱱ ᱚᱲᱟᱜ ᱢᱮᱱᱟᱜᱼᱟ᱾ ᱥᱩᱨ ᱥᱩᱯᱩᱨ ᱚᱠᱟ ᱚᱲᱟᱜ ᱦᱚᱸ ᱵᱟᱹᱱᱩᱜᱼᱟ᱾ ᱚᱱᱟ ᱫᱚ ᱟᱢᱨᱮᱱ ᱥᱮᱨ ᱵᱟᱝᱠᱷᱟᱱ ᱱᱚᱣᱟ ᱚᱲᱟᱜ ᱨᱮᱱᱟᱜ ᱛᱚᱞᱟᱥ ᱫᱚ ᱚᱠᱚᱭ ᱦᱚᱸ ᱵᱟᱠᱚ ᱵᱟᱲᱟᱭᱟ᱾ ᱪᱟᱞᱟᱜᱼᱟ? ᱵᱷᱮᱨᱤ ᱜᱩᱰ ᱵᱟᱹᱦᱩ, ᱵᱷᱮᱨᱤ ᱜᱩᱰ᱾ ᱤᱧᱟᱹᱜ ᱯᱞᱟᱱ ᱣᱟᱭᱤᱡ ᱛᱮ ᱟᱯᱮᱭᱟᱜ ᱚᱱᱟ ᱵᱟᱜᱟᱱ ᱚᱲᱟᱜ ᱫᱚ ᱟᱭᱰᱤᱭᱟᱞ ᱯᱞᱮᱥ᱾ ᱵᱟᱹᱦᱩ, ᱟᱢ ᱜᱟᱹᱰᱤ ᱪᱟᱞᱟᱣᱮᱢ ᱵᱟᱲᱟᱭᱟ? ᱵᱟᱲᱟᱭᱟᱹᱧ᱾ ᱟᱹᱰᱤ ᱢᱟᱨᱟᱝ ᱢᱤᱫᱴᱟᱝ ᱨᱤᱥᱠᱤ ᱠᱟᱹᱢᱤ ᱨᱮᱱᱟᱜ ᱫᱟᱭᱤᱛᱛᱚ ᱞᱟᱝ ᱮᱢᱟᱢ ᱠᱟᱱᱟ᱾ ᱠᱟᱹᱦᱩ ᱠᱩᱲᱤ ᱫᱚ ᱡᱮᱱᱚ ᱴᱨᱮᱱ ᱟᱞᱚ ᱠᱚ ᱧᱟᱢ ᱢᱟ᱾ ᱫᱟᱫᱟ, ᱱᱩᱱᱟᱹᱜ ᱵᱤᱱ ᱵᱤᱞᱚᱢᱮᱱ ᱫᱚ? ᱟᱨᱮ, ᱧᱮᱞ ᱵᱤᱱ ᱥᱮ, ᱧᱤᱫᱟᱹ 10 ᱴᱟᱲᱟᱝ ᱦᱟᱹᱵᱤᱡ ᱛᱚ ᱯᱟᱞᱟ ᱠᱟᱛᱮ ᱟᱹᱞᱤᱧᱟᱜ ᱚᱲᱟᱜ ᱥᱮᱫ ᱠᱚ ᱞᱚᱠᱠᱷᱚᱭᱮᱫ ᱛᱟᱦᱮᱱ, ᱚᱰᱚᱠᱚᱜ ᱜᱮ ᱵᱟᱹᱞᱤᱧ ᱧᱟᱢᱮᱫ ᱛᱟᱦᱮᱱ᱾ ᱢᱚᱱᱴᱩ, ᱢᱤᱱᱚᱛᱤ ᱯᱞᱮᱱ ᱨᱮᱱᱟᱜ ᱠᱟᱛᱷᱟ ᱠᱚᱢ ᱢᱮᱛᱟ ᱫᱮᱭᱟ ᱛᱚ? ᱯᱩᱨᱟᱹ ᱫᱚ ᱵᱟᱹᱧ ᱞᱟᱹᱭ ᱠᱟᱣᱫᱮᱭᱟ, ᱛᱚᱵᱮ ᱤᱧᱟᱹᱜ ᱡᱟᱦᱟᱸ ᱞᱟᱹᱠᱛᱤ ᱚᱱᱟ ᱫᱚ ᱦᱩᱭ ᱟᱠᱟᱱᱟ᱾ ᱚ, ᱟᱪᱪᱷᱟ, ᱯᱚᱪᱟ ᱡᱟᱦᱟᱱ ᱠᱷᱚᱵᱚᱨᱮ ᱢᱮᱛᱟᱫ ᱢᱮᱭᱟ? ᱵᱟᱝ, ᱩᱱᱤᱭᱟᱜ ᱛᱚ ᱦᱤᱡᱩᱜ ᱨᱮᱱᱟᱜ ᱠᱟᱛᱷᱟ ᱢᱮᱱᱟᱜᱼᱟ, ᱛᱚᱵᱮ᱾